ᱵᱤᱥᱩᱭ ᱯᱟᱱᱯᱩᱥ ᱨᱮᱱᱟᱝ ᱡᱟᱦᱮᱨ ᱜᱟᱲ ᱛᱟᱭᱚᱢ ᱜᱚᱨᱩᱢᱚᱭᱥᱟᱬᱤ ᱦᱟᱹᱛᱤᱭᱟᱹ ᱟᱹᱛᱩ ᱨᱮᱱᱟᱜ ᱡᱟᱦᱮᱨ ᱜᱟᱲ ᱫᱤᱠᱩ ᱠᱚ ᱠᱚᱵᱽᱡᱟᱭᱮᱫᱼᱟ ᱱᱤᱛᱚᱜ᱾ ᱢᱤᱫᱴᱟᱝ ᱠᱚᱱᱴᱨᱟᱠᱴᱚᱨᱤ ᱢᱮᱱᱫᱚ ᱡᱳᱡᱽᱱᱟ ᱨᱮᱱᱟᱜ ᱞᱟᱵᱷ ᱟᱨ ᱵᱟᱝᱢᱟ ᱡᱳᱡᱽᱱᱟ ᱴᱟᱠᱟ ᱚᱠᱟ ᱞᱮᱠᱟᱭ ᱡᱚᱢᱟ, ᱚᱱᱟ ᱞᱟᱹᱜᱤᱫ ᱡᱚᱵᱚᱨ ᱡᱚᱥᱛᱤ ᱢᱤᱫᱴᱟᱝ ᱡᱟᱦᱮᱨ ᱜᱟᱲ ᱪᱮᱛᱟᱱ ᱨᱮ ᱠᱷᱟᱹᱨᱟᱹᱭ ᱴᱟᱺᱰᱤ ᱵᱮᱱᱟᱣᱮᱫ ᱛᱟᱦᱮᱸ ᱫᱚ ᱛᱤᱱᱟᱹᱜ ᱜᱟᱱ ᱟᱹᱛᱩ ᱨᱮᱱ ᱪᱷᱟᱹᱛᱤᱠ ᱦᱚᱲ ᱠᱚᱣᱟᱜ ᱜᱚᱲᱚ ᱥᱚᱦᱚᱡᱳᱜᱽ ᱛᱮ᱾ ᱡᱟᱦᱟᱸ ᱛᱤᱱ ᱨᱮᱜᱮ ᱥᱟᱱᱛᱟᱲ ᱦᱚᱲ ᱠᱚ ᱢᱟᱱᱟᱭ ᱠᱟᱱ ᱛᱟᱦᱮᱸ ᱫᱚ, ᱤᱱ ᱜᱷᱟᱹᱲᱤᱡ ᱜᱮ ᱯᱩᱨᱟᱹ ᱫᱟᱫᱟᱜᱤᱨᱤ ᱠᱚ ᱫᱮᱠᱷᱟᱣᱮᱫ ᱛᱟᱦᱮᱸ ᱫᱚ ᱟᱨ ᱠᱟᱹᱢᱤ ᱵᱟᱝ ᱠᱚ ᱵᱚᱱᱫᱮᱫ ᱛᱟᱦᱮᱸ ᱫᱚ᱾ ᱠᱷᱚᱵᱚᱨ ᱫᱚ ᱱᱚᱣᱟ ᱠᱟᱱᱟ ᱫᱚ, ᱜᱚᱨᱩᱢᱚᱭᱥᱟᱬᱤ ᱥᱩᱨ ᱨᱮ ᱢᱤᱫᱴᱟᱝ ᱦᱟᱹᱛᱤᱭᱟᱹ ᱟᱹᱛᱩ ᱢᱮᱱᱟᱜ ᱟᱠᱟᱫ ᱟᱨ ᱚᱱᱟ ᱦᱟᱹᱛᱤᱭᱟᱹ ᱟᱹᱛᱩ ᱨᱮᱱᱟᱜ ᱡᱟᱦᱮᱨ ᱜᱟᱲ ᱡᱟᱭᱜᱟ ᱨᱮᱜᱮ ᱱᱚᱜᱼᱚᱭ ᱱᱚᱝᱠᱟ ᱠᱚ ᱠᱚᱵᱽᱡᱟᱭᱮᱫᱼᱟ ᱢᱮᱱᱫᱚ ᱢᱤᱫᱴᱟᱝ ᱟᱹᱛᱩ ᱨᱤᱱ ᱵᱟᱝ ᱠᱩᱞᱤ ᱠᱩᱯᱩᱞᱤ ᱠᱟᱛᱮᱫ ᱱᱚᱣᱟ ᱯᱟᱹᱪᱨᱤ ᱱᱤᱨᱢᱟᱬ ᱟᱨ ᱢᱤᱫᱴᱟᱝ ᱯᱤᱸᱰᱟᱹ ᱞᱮᱠᱟ ᱵᱮᱱᱟᱣ ᱠᱟᱹᱢᱤ ᱪᱟᱞᱟᱜ ᱠᱟᱱᱟ᱾ ᱱᱚᱣᱟ ᱡᱟᱦᱟᱸ ᱱᱚᱠᱥᱟ ᱯᱮ ᱧᱮᱞᱮᱜᱼᱟ, ᱱᱚᱣᱟ ᱱᱚᱠᱥᱟ ᱦᱩᱭᱩᱜ ᱠᱟᱱᱟ ᱚᱱᱟ ᱦᱟᱹᱛᱤᱭᱟᱹ ᱟᱹᱛᱩ ᱨᱮᱱᱟᱝ ᱡᱟᱦᱮᱨ ᱜᱟᱲ ᱡᱟᱭᱜᱟ ᱨᱮᱱᱟᱝ ᱱᱚᱠᱥᱟ᱾ ᱟᱨ ᱱᱚᱣᱟ ᱠᱷᱟᱹᱞᱤ ᱡᱟᱭᱜᱟ ᱫᱚ ᱢᱤᱫᱴᱟᱝ ᱫᱚᱠᱷᱚᱞ ᱡᱟᱭᱜᱟ ᱪᱮ ᱢᱤᱫᱴᱟᱝ ᱚᱱᱟᱵᱟᱫᱤ ᱡᱟᱭᱜᱟ ᱫᱚ ᱵᱟᱝ ᱠᱟᱱᱟ᱾ ᱱᱚᱣᱟ ᱡᱟᱭᱜᱟ ᱫᱚ ᱦᱩᱭᱩᱜ ᱠᱟᱱᱟ ᱯᱟᱴᱟ ᱡᱟᱭᱜᱟ, ᱡᱟᱦᱮᱨ ᱜᱟᱲ ᱧᱩᱛᱩᱢ ᱛᱮ ᱯᱟᱴᱟ ᱢᱮᱱᱟᱜ ᱟᱠᱟᱫᱼᱟ᱾ ᱢᱮᱱᱠᱷᱟᱱ ᱱᱚᱣᱟ ᱯᱟᱴᱟ ᱡᱟᱭᱜᱟ ᱪᱮᱛᱟᱱ ᱨᱮᱜᱮ ᱛᱤᱱᱟᱹᱜ ᱜᱟᱱ ᱫᱤᱠᱩ ᱪᱷᱟᱹᱛᱤᱠ ᱦᱚᱲ ᱠᱚᱣᱟᱜ ᱱᱚᱡᱚᱨ ᱯᱟᱲᱟᱣᱮᱱᱟ ᱟᱨ ᱱᱚᱰᱮ ᱜᱮ ᱱᱚᱣᱟ ᱡᱟᱦᱮᱨ ᱜᱟᱲ ᱡᱟᱭᱜᱟ ᱪᱮᱛᱟᱱ ᱨᱮᱜᱮ ᱠᱷᱟᱹᱨᱟᱹᱭ ᱠᱚ ᱵᱮᱱᱟᱣᱟ ᱢᱮᱱᱛᱮ ᱡᱚᱵᱚᱨ ᱡᱚᱥᱛᱤ ᱢᱤᱫᱴᱟᱝ ᱠᱟᱹᱢᱤ ᱠᱚ ᱪᱟᱹᱞᱩ ᱞᱮᱜᱼᱟ ᱫᱤᱠᱩ ᱦᱚᱲ ᱠᱚᱣᱟᱜ ᱫᱟᱫᱟᱜᱤᱨᱤ ᱟᱛᱮ᱾ ᱟᱹᱛᱩ ᱦᱚᱲᱟᱜ ᱠᱟᱛᱷᱟ ᱢᱟᱱᱟ ᱛᱮ ᱵᱟᱝ ᱠᱚ ᱢᱟᱱᱟᱣᱮᱱᱟ ᱟᱨ ᱡᱚᱵᱚᱨ ᱡᱚᱥᱛᱤ ᱢᱤᱫᱴᱟᱝ ᱠᱟᱹᱢᱤ ᱠᱚ ᱪᱟᱹᱞᱩ ᱠᱮᱫ ᱜᱮᱭᱟ᱾ ᱛᱟᱭᱚᱢ ᱚᱱᱟ ᱟᱰᱮ ᱴᱚᱞᱟ ᱨᱤᱱ ᱢᱟᱹᱡᱷᱤ ᱢᱟᱯᱟᱧᱡᱤ ᱠᱚ ᱪᱮ ᱟᱥᱮᱠᱟ ᱦᱮᱰ ᱚᱯᱷᱤᱥ ᱨᱤᱱ ᱠᱟᱹᱢᱤᱭᱟᱹ ᱠᱩᱢᱩᱴ ᱠᱚ ᱱᱚᱣᱟ ᱪᱮᱛᱟᱱ ᱨᱮ ᱛᱩᱨᱟᱹᱱᱛ ᱢᱤᱫᱴᱟᱝ ᱦᱚᱥᱛᱚᱠᱷᱮᱯ ᱠᱚ ᱤᱫᱤ ᱠᱮᱜᱼᱟ ᱟᱨ ᱥᱚᱸᱜᱮ ᱥᱚᱸᱜᱮ ITDA ᱵᱟᱞᱟ ᱟᱯᱞᱤᱠᱮᱥᱚᱱ ᱠᱚ ᱮᱢᱟᱫ ᱫᱮᱭᱟ ᱟᱨ ᱜᱚᱵᱷᱚᱨᱱᱚᱨ ᱮᱢᱟᱱ ᱠᱚ ᱛᱚᱦᱥᱤᱞᱫᱟᱨ ᱛᱷᱨᱳ ᱛᱮ ᱟᱯᱞᱤᱠᱮᱥᱚᱱ ᱠᱚᱠᱚ ᱮᱢᱟᱫ ᱠᱚ ᱨᱮᱦᱚᱸ ᱜᱮ ᱠᱟᱹᱢᱤ ᱵᱤᱞᱠᱩᱞ ᱵᱟᱝ ᱠᱚ ᱵᱚᱱᱫᱮ ᱛᱟᱦᱮᱸ᱾ ᱛᱟᱭᱚᱢ ᱦᱚᱞᱟ ᱟᱨᱦᱚᱸ ᱚᱱᱟ ᱴᱚᱴᱷᱟ ᱨᱤᱱ ᱥᱟᱱᱟᱢ ᱢᱟᱹᱡᱷᱤ ᱵᱟᱵᱟ ᱠᱚ ᱟᱨ ᱟᱥᱮᱠᱟ ᱢᱩᱬᱩᱫ ᱛᱟᱞᱢᱟ ᱨᱤᱱ ᱥᱟᱱᱟᱢ ᱠᱟᱹᱢᱤᱭᱟᱹ ᱠᱚ ᱦᱚᱛᱮᱛᱮ ᱜᱚᱨᱩᱢᱚᱭᱥᱟᱬᱤ ᱛᱷᱟᱱᱟ ᱠᱚᱠᱚ ᱥᱮᱱ ᱞᱮᱱᱟ ᱟᱨ ᱛᱷᱟᱱᱟ ᱨᱮᱜᱮ ᱩᱱᱤ ᱠᱚᱱᱴᱨᱟᱠᱴᱚᱨᱤ ᱦᱚᱸᱠᱚ ᱦᱚᱦᱚ ᱟᱫᱮᱭᱟ᱾ ᱩᱱᱤ ᱦᱚᱦᱚ ᱛᱟᱭᱚᱢ ᱚᱸᱰᱮ ᱠᱚ ᱜᱟᱞᱢᱟᱨᱟᱣ ᱜᱚᱴᱟ ᱠᱮᱜᱼᱟ ᱫᱚ ᱱᱚᱣᱟ ᱡᱟᱦᱟᱸ ᱛᱤᱱᱟᱹᱝ ᱵᱷᱳᱨ ᱠᱟᱛᱷᱟ ᱵᱟᱭ ᱛᱚᱯᱟᱜᱚᱜᱼᱟ, ᱤᱱᱟᱹᱝ ᱵᱷᱳᱨ ᱚᱸᱰᱮ ᱠᱟᱹᱢᱤ ᱵᱟᱭ ᱪᱟᱞᱟᱜᱼᱟ᱾ ᱚᱱᱟ ᱥᱟᱶᱛᱮ ᱡᱟᱦᱮᱨ ᱜᱟᱲ ᱨᱮ ᱟᱡ ᱮ ᱞᱟ ᱵᱤᱜᱽᱞᱟᱹᱣ ᱟᱠᱟᱫᱼᱟ ᱢᱮᱱᱛᱮ ᱡᱟᱦᱮᱨ ᱜᱟᱲ ᱡᱟᱹᱛᱤ ᱨᱩᱣᱟᱹᱲ ᱞᱟᱹᱜᱤᱫ ᱦᱚᱸ ᱡᱟᱹᱛᱤ ᱫᱷᱟᱨ ᱮ ᱮᱢᱚᱜᱼᱟ᱾ ᱫᱮᱞᱟ ᱵᱚᱱ ᱟᱨᱦᱚᱸ ᱵᱤᱥᱛᱤ ᱠᱟᱛᱮ ᱵᱚᱱ ᱵᱟᱲᱟᱭᱟ᱾ ᱟᱵᱚ ᱥᱟᱞᱟᱜ ᱟᱥᱮᱠᱟ ᱢᱩᱬᱩᱫ ᱛᱟᱞᱢᱟ ᱨᱤᱱ ᱥᱩᱨᱭᱚ ᱦᱮᱢᱵᱨᱚᱢ, ᱡᱟᱦᱟᱸᱭ ᱫᱚ ᱥᱟᱶᱛᱟ ᱢᱟᱱᱰᱣᱟ ᱥᱩᱛᱨᱮᱛ ᱢᱮᱱᱟᱜ ᱟᱠᱟᱫᱮᱭᱟ ᱯᱷᱳᱱ ᱞᱟᱭᱤᱱ ᱨᱮ, ᱟᱹᱠᱤᱱ ᱴᱷᱮᱱ ᱠᱷᱚᱱ ᱯᱩᱨᱟᱹ ᱟᱨᱦᱚᱸ ᱵᱩᱴᱟᱹ ᱥᱟᱺᱦᱤᱡ ᱵᱚ ᱵᱟᱲᱟᱭᱟ᱾ ᱛᱚ ᱜᱷᱚᱴᱚᱱᱟ ᱛᱤᱱᱟᱹᱝ ᱵᱷᱳᱨ ᱥᱮᱱ ᱟᱠᱟᱱᱟ, ᱪᱮᱫ ᱪᱮᱠᱟ ᱟᱯᱮ ᱞᱮᱴ ᱛᱮᱯᱮ ᱦᱮᱡ ᱟᱠᱟᱱᱟ᱾ ᱟᱪᱪᱷᱟ ᱜᱚᱢᱠᱮ, ᱢᱟᱱᱮ ᱪᱮᱫ ᱞᱮᱠᱟ ᱚᱸᱰᱮᱱᱟᱜ ᱠᱟᱹᱢᱤ ᱦᱚᱨᱟ ᱪᱟᱞᱟᱣᱮᱱᱟ? ᱢᱟᱱᱮ ᱠᱟᱹᱢᱤ ᱫᱚᱠᱚ ᱵᱚᱱᱫ ᱠᱮᱜᱼᱟ ᱪᱮ ᱵᱟᱝᱜᱮ, ᱪᱮᱫ ᱪᱤᱠᱟᱹᱭᱮᱱᱟ? ᱢᱟᱥᱮ ᱠᱟᱹᱡ ᱞᱟᱹᱭ ᱵᱤᱱ ᱚᱠᱛᱮ᱾ ᱟᱫᱚ ᱟᱹᱞᱤᱧ ᱦᱟᱸᱜ ᱢᱟᱱ ᱥᱩᱠᱫᱮᱣ ᱦᱮᱢᱵᱨᱚᱢ, ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱩᱲᱤᱥᱥᱟ ᱥᱟᱶᱛᱟ ᱵᱟᱸᱰᱟ ᱪᱟᱭᱨᱮᱛ ᱠᱟᱱᱟᱞᱤᱧ᱾ ᱡᱚᱠᱷᱚᱱᱟᱜ ᱠᱟᱛᱷᱟ ᱯᱮ ᱟᱸᱡᱚᱢᱮᱫ ᱛᱟᱵᱚᱱᱟ, ᱵᱟᱰᱟᱭᱟᱯᱮ, ᱥᱳᱥᱟᱞ ᱢᱤᱰᱤᱭᱟ ᱠᱚᱛᱮ ᱵᱟᱰᱟᱭᱚᱜ ᱠᱟᱱᱟ᱾ ᱱᱚᱣᱟ ᱵᱟᱢᱚᱱ ᱜᱷᱟᱴᱤ, ᱞᱟᱹᱣᱯᱟᱲᱟ ᱛᱤᱨ ᱨᱮᱱᱟᱜ ᱦᱟᱹᱛᱤ ᱟᱹᱛᱩ ᱨᱮ ᱡᱟᱦᱟᱱᱟᱜ ᱡᱟᱦᱮᱨ ᱜᱚᱱᱰᱚᱜᱳᱞ ᱦᱩᱭ ᱞᱮᱱ ᱛᱟᱦᱮᱸᱫ, ᱮᱴᱟᱜ ᱡᱟᱹᱛ ᱠᱚ ᱢᱤᱫᱴᱤᱡ ᱠᱷᱟᱹᱨᱟᱹᱭ ᱯᱤᱸᱰᱟᱹ ᱧᱩᱛᱩᱢ ᱛᱮ ᱱᱟᱜ ᱠᱚ ᱵᱮᱱᱟᱣᱮᱫ ᱛᱟᱦᱮᱸᱫ, ᱚᱱᱟ ᱡᱟᱦᱮᱨ ᱜᱟᱲ ᱪᱮᱛᱟᱱ ᱨᱮ᱾ ᱚᱱᱟ ᱢᱚᱴᱟᱢᱩᱴᱤ ᱱᱟᱜ ᱨᱮᱠᱚᱨᱰ ᱯᱚᱛᱚᱨ, ᱠᱟᱜᱚᱡᱽ ᱯᱚᱛᱚᱨ ᱯᱩᱨᱟᱹ ᱢᱮᱱᱟᱜᱼᱟ, ᱡᱟᱦᱮᱨ ᱜᱟᱲ ᱢᱮᱱᱛᱮ ᱚᱞ ᱟᱠᱟᱱᱟ᱾ ᱟᱫᱚ ᱟᱞᱮ ᱱᱚᱣᱟ ᱜᱮ ᱢᱮᱱᱟᱜ, ᱢᱮᱛᱟᱫ ᱠᱚᱣᱟᱞᱮ ᱯᱮᱭᱟ ᱪᱮ ᱞᱮ ᱠᱩᱞᱤ ᱠᱮᱫᱟ, ᱩᱱᱤ ᱚᱞ ᱠᱟᱛᱮ ᱞᱮ ᱮᱢᱟᱫᱮᱭᱟ, ᱚᱱᱟ ᱥᱟᱶᱛᱮ ᱛᱷᱟᱱᱟ ᱞᱮ ᱮᱢᱟᱫᱮᱭᱟ, ᱚᱱᱟ ᱥᱟᱶᱛᱮ ᱱᱩᱠᱩ ᱛᱚᱦᱥᱤᱞᱫᱟᱨ ᱟᱨ ᱜᱚᱵᱷᱚᱨᱱᱚᱨ ᱞᱮ ᱚᱞ ᱠᱟᱛᱮ ᱞᱮ ᱮᱢᱟᱫᱮᱭᱟ ᱡᱮ ᱡᱟᱦᱮᱨ ᱪᱮᱛᱟᱱ ᱡᱟᱦᱟᱸ ᱞᱮᱠᱟᱱ ᱡᱳᱡᱚᱱᱟ ᱜᱮ ᱦᱩᱭᱩᱜ ᱠᱚ ᱵᱟᱞᱮ ᱟᱲᱟᱜᱟ, ᱚᱱᱟ ᱫᱚ ᱵᱟᱭ ᱦᱩᱭ ᱫᱟᱲᱮᱭᱟᱜᱼᱟ᱾ ᱱᱚᱣᱟ ᱰᱟᱭᱨᱮᱠᱴ ᱫᱷᱚᱨᱚᱢ ᱪᱮᱛᱟᱱ ᱨᱮ ᱢᱟᱱᱮ ᱚᱛᱛᱟᱪᱟᱨ ᱟᱨ ᱟᱠᱨᱚᱢᱚᱬ ᱮᱫᱼᱟ ᱯᱮ ᱢᱮᱱᱛᱮ ᱞᱮ ᱱᱚᱣᱟ ᱢᱮᱱᱮᱫᱼᱟ᱾ ᱟᱨ ᱚᱱᱟ ᱞᱮᱠᱟ ᱱᱟᱦᱟᱜ ᱞᱮ ᱜᱟᱯᱟᱞ ᱢᱟᱨᱟᱣ ᱮᱱᱟ ᱟᱨ ᱦᱤᱡᱩᱜ ᱠᱟᱱ ᱫᱤᱱ ᱨᱮ ᱱᱚᱜᱼᱚᱭ ᱜᱮ ᱞᱮᱛᱟᱲ ᱞᱮᱛᱟᱲ ᱜᱮ ᱱᱟᱦᱟᱜ ᱡᱟᱦᱮᱨ ᱪᱮᱛᱟᱱ ᱨᱮ ᱮᱴᱮᱠ ᱦᱩᱭᱩᱜ ᱠᱟᱱᱟ᱾ ᱢᱟᱱᱮ ᱯᱟᱱ ᱠᱩᱥᱤ ᱵᱤᱥᱚᱭ ᱯᱤᱲ ᱚᱸᱰᱮ ᱦᱚᱸ ᱚᱱᱠᱟ ᱦᱩᱭᱩᱜ ᱠᱟᱱᱟ, ᱨᱮᱯᱮᱡ ᱨᱟᱯᱟᱪᱟᱜ ᱵᱚᱸᱜᱟ ᱵᱩᱨᱩ ᱪᱮᱛᱟᱱ ᱨᱮ ᱚᱱᱮ ᱥᱮᱸᱜᱮᱞ ᱠᱚ ᱡᱩᱞ ᱮᱫᱟ᱾ ᱦᱮᱸ᱾ ᱚᱱᱮ ᱚᱱᱠᱟ ᱦᱩᱭᱩᱜ ᱠᱟᱱᱟ᱾ ᱟᱫᱚ ᱱᱚᱣᱟ ᱞᱮ ᱢᱮᱛᱟ ᱠᱚ ᱠᱟᱱᱟ, ᱜᱚᱨᱢᱤᱥᱚᱱ ᱛᱷᱟᱱᱟ ᱵᱟᱞᱟ ᱞᱮ ᱢᱮᱛᱟᱭ ᱠᱟᱱᱟ ᱡᱮ ᱟᱞᱮ ᱡᱚᱠᱷᱚᱱ ᱱᱚᱣᱟ ᱫᱷᱚᱨᱚᱢ ᱪᱮᱛᱟᱱ ᱨᱮ ᱟᱸᱪ ᱦᱤᱡᱩᱜ ᱠᱟᱱᱟ, ᱡᱟᱹᱛᱤ ᱪᱮᱛᱟᱱ ᱨᱮ ᱟᱸᱪ ᱯᱮ ᱟᱹᱜᱩᱭᱟ, ᱟᱞᱮ ᱱᱚᱣᱟ ᱴᱳᱴᱟᱞᱤ ᱜᱮᱞᱮ ᱢᱟᱱᱟᱭᱟ ᱟᱨ ᱚᱱᱟ ᱫᱚ ᱵᱟᱝ ᱦᱩᱭ ᱫᱟᱲᱮᱭᱟᱜᱼᱟ᱾ ᱮᱴᱟᱜ ᱡᱟᱭᱜᱟ ᱨᱮᱯᱮ ᱠᱟᱹᱢᱤᱭᱟ ᱵᱟᱯᱮ ᱠᱟᱹᱢᱤᱭᱟ, ᱰᱮᱵᱷᱞᱚᱯᱢᱮᱱᱴ ᱫᱚ ᱵᱟᱞᱮ ᱢᱟᱱᱟᱭᱟ᱾ ᱦᱮᱸ, ᱚᱱᱟ ᱵᱚᱸᱜᱟ ᱵᱩᱨᱩ ᱪᱮᱛᱟᱱ ᱨᱮ, ᱫᱷᱚᱨᱚᱢ ᱪᱮᱛᱟᱱ ᱨᱮᱫᱚ ᱠᱟᱹᱡ ᱦᱚᱸ ᱵᱟᱞᱮ ᱟᱲᱟᱜ ᱠᱮᱭᱟ᱾ ᱟᱪᱪᱷᱟ, ᱱᱚᱣᱟ ᱪᱮᱫ ᱞᱮᱠᱟᱭᱮᱱᱟ? ᱢᱟᱱᱮ ᱚᱸᱰᱮ ᱡᱟᱦᱟᱸ ᱢᱤᱫᱴᱟᱝ ᱠᱷᱟᱹᱨᱟᱹᱭ ᱠᱚ ᱵᱮᱱᱟᱣᱮᱫ ᱛᱟᱦᱮᱸᱫ, ᱢᱟᱱᱮ ᱠᱩᱞᱤ ᱵᱟᱝ ᱛᱚᱞᱟᱥ ᱵᱟᱝ ᱥᱤᱫᱷᱟᱹ ᱡᱟᱦᱮᱨ ᱜᱟᱲ ᱧᱩᱛᱩᱢ ᱯᱟᱴᱟ ᱡᱟᱭᱜᱟ ᱨᱮ ᱪᱮᱛᱟᱱ ᱨᱮ ᱠᱟᱹᱢᱤ ᱠᱚ ᱮᱦᱚᱵᱮᱫ ᱛᱟᱦᱮᱸᱫ ᱫᱚ, ᱪᱮᱫ ᱞᱮᱠᱟ ᱱᱚᱣᱟ ᱠᱚ ᱠᱟᱹᱢᱤᱭᱮᱫ ᱛᱟᱦᱮᱸᱫ ᱫᱚ? ᱱᱚᱣᱟ ᱠᱟᱹᱢᱤ ᱫᱚ ᱱᱚᱣᱟ ᱠᱟᱱ ᱛᱟᱦᱮᱸᱫ ᱱᱚᱝᱠᱟ, ᱩᱱᱤ ᱠᱚᱱᱴᱨᱟᱠᱴᱚᱨ ᱠᱚ ᱱᱤᱛᱚᱜ ᱱᱟᱦᱟᱜ ᱰᱤᱯᱟᱨᱴᱢᱮᱱᱴ ᱠᱚ ᱴᱷᱮᱱ ᱠᱷᱚᱱᱟᱜ ᱯᱩᱭᱥᱟᱹ ᱯᱚᱛᱚᱨ ᱧᱟᱢ ᱞᱟᱹᱜᱤᱫ, ᱨᱮᱡ ᱞᱟᱹᱜᱤᱫ, ᱞᱩᱴ ᱞᱟᱹᱜᱤᱫ ᱛᱮ ᱩᱲᱤᱥᱥᱟ ᱥᱚᱨᱠᱟᱨᱟᱜ ᱚᱱᱠᱟᱱ ᱡᱳᱡᱚᱱᱟ ᱠᱚ ᱪᱟᱹᱞᱩ ᱟᱠᱟᱫᱼᱟ᱾ ᱱᱚᱰᱮ ᱡᱟᱦᱟᱱᱟᱜ ᱠᱷᱟᱹᱨᱟᱹᱭ ᱯᱤᱸᱰᱟᱹ ᱠᱚ ᱵᱮᱱᱟᱣ ᱠᱚ ᱡᱳᱡᱚᱱᱟ ᱟᱠᱟᱫ, ᱪᱟᱹᱞᱩ ᱟᱠᱟᱫ ᱛᱟᱦᱮᱸᱫ ᱠᱚ, ᱚᱸᱰᱮ ᱫᱚ ᱦᱩᱱᱟᱹᱝ ᱥᱚᱨᱠᱟᱨᱟᱜ ᱱᱤᱭᱚᱢ ᱢᱮᱱᱟᱜᱼᱟ, ᱚᱸᱰᱮ ᱥᱩᱪᱚᱱᱟ ᱯᱷᱚᱲᱚᱠ ᱢᱤᱫᱴᱤᱡ ᱠᱚ ᱞᱟᱜᱟᱣᱟ, ᱚᱱᱟ ᱥᱩᱪᱚᱱᱟ ᱯᱷᱚᱲᱚᱠ ᱦᱚᱸ ᱪᱮᱫ ᱦᱚᱸ ᱵᱟᱠᱚ ᱮᱢ ᱟᱠᱟᱫᱼᱟ᱾ ᱟᱨ ᱚᱱᱠᱟ ᱛᱮᱜᱮ ᱠᱟᱹᱢᱤ ᱠᱚ ᱪᱟᱹᱞᱩ ᱟᱠᱟᱫ ᱛᱟᱦᱮᱸᱫ᱾ ᱟᱨ ᱚᱱᱟ ᱫᱚ ᱯᱩᱨᱟᱹ ᱴᱷᱟᱹᱣᱠᱟᱹ ᱥᱟᱺᱦᱤᱡ, ᱵᱩᱴᱟᱹ ᱥᱟᱺᱦᱤᱡ ᱧᱮᱞᱚᱜ ᱠᱟᱱᱟ, ᱵᱟᱲᱟᱭᱚᱜ ᱠᱟᱱᱟ ᱡᱮ ᱚᱱᱟ ᱫᱚ ᱡᱟᱦᱮᱨ ᱡᱟᱭᱜᱟ ᱠᱟᱱᱟ᱾ ᱚᱱᱮ ᱚᱱᱠᱟ ᱠᱟᱱᱟ ᱚᱱᱟ ᱫᱚ᱾ ᱟᱪᱪᱷᱟ, ᱯᱩᱨᱟᱹ ᱮᱲᱮ ᱠᱟᱛᱮ ᱠᱩᱢᱵᱽᱲᱩ ᱠᱟᱛᱮ ᱜᱮᱠᱚ ᱪᱟᱹᱞᱩᱭᱟ ᱥᱚᱨᱠᱟᱨ᱾ ᱦᱳᱭ᱾ ᱢᱟᱱᱮ ᱱᱚᱣᱟ ᱫᱚ ᱛᱤᱱᱟᱹᱜ ᱜᱟᱱ ᱮᱱᱠᱷᱟᱱ ᱫᱤᱠᱩ ᱦᱚᱲ ᱠᱚᱣᱟᱜ ᱠᱟᱹᱢᱤ ᱠᱟᱱᱟ ᱛᱚ, ᱱᱚᱣᱟ ᱡᱟᱦᱮᱨ ᱜᱟᱲ ᱡᱟᱭᱜᱟ ᱵᱚ ᱠᱚᱵᱽᱡᱟᱭᱟ ᱢᱮᱱᱛᱮ? ᱚᱱᱟ ᱟᱹᱛᱩ ᱨᱮ ᱮᱴᱟᱜ ᱡᱟᱹᱛ ᱠᱷᱚᱱᱟᱜ ᱢᱮᱱᱟᱜ ᱠᱚᱣᱟ᱾ ᱦᱮᱸ᱾ ᱱᱩᱠᱩ ᱜᱟᱹᱲ ᱠᱚ, ᱯᱮᱬᱮ ᱠᱚ, ᱪᱤᱞᱤ ᱠᱚ ᱪᱚ ᱮᱢᱟᱱ ᱡᱟᱹᱛ ᱠᱚ ᱢᱮᱱᱟᱜ ᱠᱚᱣᱟ᱾ ᱦᱮᱸ᱾ ᱩᱱᱠᱩ ᱫᱷᱚᱢᱠᱟ ᱫᱷᱚᱢᱠᱤ ᱠᱟᱛᱮ ᱠᱚ ᱚᱱᱟ ᱡᱟᱭᱜᱟ ᱨᱮ ᱫᱚᱠᱷᱚᱞ ᱥᱟᱱᱟᱭᱮᱫ ᱠᱚᱣᱟ᱾ ᱟᱨ ᱢᱟᱲᱟᱝ ᱠᱷᱚᱱ ᱦᱚᱸᱠᱚ ᱪᱮᱥᱴᱟ ᱨᱮᱠᱚ ᱪᱟᱹᱞᱩ ᱟᱠᱟᱫ ᱛᱟᱦᱮᱸᱫ᱾ ᱟᱪᱪᱷᱟ᱾ ᱚᱱᱮ ᱚᱱᱠᱟ ᱟᱠᱟᱱᱟ᱾ ᱦᱮᱸ᱾ ᱮᱱᱠᱷᱟᱱ ᱯᱷᱤᱞᱦᱟᱞ ᱱᱤᱛᱚᱝ ᱡᱟᱦᱟᱸ, ᱱᱤᱛᱚᱝ ᱫᱚ ᱱᱚᱣᱟ ᱢᱟᱱᱮ ᱠᱟᱹᱢᱤ ᱠᱚ ᱡᱟᱦᱟᱸ ᱵᱟᱠᱚ ᱵᱚᱱᱫᱮᱫ ᱛᱟᱦᱮᱸᱫ, ᱵᱟᱠᱚ ᱟᱸᱡᱚᱢᱮᱫ ᱛᱟᱦᱮᱸᱫ, ᱱᱤᱛᱚᱝ ᱫᱚ ᱯᱷᱤᱞᱦᱟᱞ ᱱᱚᱣᱟ ᱠᱚᱫᱚ ᱵᱚᱱᱫ ᱟᱠᱟᱱᱟ᱾ ᱟᱫᱚ ᱱᱤᱛᱚᱜ ᱱᱚᱝᱠᱟ ᱟᱠᱟᱱᱟ, ᱚᱱᱮ ᱠᱟᱹᱢᱤ ᱱᱤᱛᱚᱜ ᱥᱮᱠᱮᱱᱰ ᱚᱯᱷᱤᱥᱟᱨ ᱜᱚᱨᱢᱚᱦᱤᱥᱤᱱᱤ ᱛᱷᱟᱱᱟ, ᱩᱱᱤ ᱪᱟᱞᱟᱣ ᱠᱟᱛᱮ ᱛᱮᱦᱮᱧ ᱫᱚᱭ ᱵᱚᱱᱫ ᱟᱠᱟᱫ ᱠᱚᱣᱟᱭ, ᱢᱟᱱᱮ ᱠᱟᱹᱢᱤ ᱵᱚᱱᱫ ᱟᱠᱟᱫ, ᱟᱨ ᱚᱱᱠᱟ ᱛᱮᱞᱮ ᱟᱹᱪᱩᱨ ᱮᱱᱟ᱾ ᱱᱤᱛᱚᱜ ᱠᱟᱹᱢᱤ ᱵᱚᱱᱫ ᱟᱠᱟᱱᱟ᱾ ᱟᱪᱪᱷᱟ, ᱟᱨ ᱠᱟᱹᱢᱤ ᱵᱚᱱᱫ ᱟᱠᱟᱱᱟ᱾ ᱱᱚᱣᱟᱭ ᱢᱮᱱ ᱠᱮᱜᱼᱟᱭ ᱡᱮ ᱱᱚᱣᱟ ᱨᱮᱱᱟᱜ ᱯᱷᱟᱭᱱᱟᱞ ᱰᱤᱥᱤᱥᱚᱱ ᱟᱹᱣᱨᱤ ᱦᱩᱭᱩᱜ ᱵᱷᱳᱨ ᱠᱚᱱᱴᱨᱟᱠᱴᱚᱨ ᱥᱟᱞᱟᱜ ᱢᱮᱛᱟ ᱫᱮᱭᱟᱭ, ᱱᱚᱰᱮ ᱫᱚ ᱠᱟᱹᱢᱤ ᱵᱟᱝ ᱦᱩᱭᱩᱜᱼᱟ᱾ ᱟᱨ ᱩᱱᱤ ᱠᱚᱱᱴᱨᱟᱠᱴᱚᱨ ᱨᱮ ᱪᱟᱞᱟᱣ ᱞᱮᱱ ᱛᱟᱦᱮᱸ ᱛᱷᱟᱱᱟ ᱛᱮ ᱜᱚᱨᱢᱚᱦᱤᱥᱤᱱᱤ, ᱩᱱᱤ ᱞᱮ ᱢᱮᱛᱟᱭ ᱠᱟᱱᱟ ᱱᱚᱰᱮ ᱪᱮᱫ ᱠᱚ ᱢᱮᱱᱟ, ᱚᱯᱚᱵᱷᱨᱚᱝᱥᱚ ᱟᱠᱟᱱᱟ, ᱜᱚᱵᱚᱫ ᱮᱱᱟ᱾ ᱡᱚᱠᱷᱚᱱ ᱚᱸᱰᱮ ᱟᱯᱮ ᱦᱟᱥᱟ ᱯᱮ ᱞᱟ ᱠᱮᱜᱼᱟ ᱡᱟᱦᱮᱨ ᱨᱮ, ᱚᱱᱟ ᱫᱚ ᱢᱤᱫᱴᱤᱡ ᱵᱚᱸᱜᱟ ᱵᱩᱨᱩ ᱥᱟᱢᱟᱱ ᱞᱟᱜᱟᱜ ᱞᱮ ᱢᱮᱱ ᱟᱠᱟᱫ ᱯᱮᱭᱟ ᱥᱤᱢ, ᱢᱤᱫᱴᱟᱝ ᱵᱚᱫᱟ, ᱢᱤᱫ ᱴᱩᱠᱩᱡ ᱦᱟᱺᱰᱤ, ᱟᱨ ᱱᱚᱝᱠᱟ ᱜᱮ ᱱᱟᱦᱟᱜ ᱡᱟᱦᱟᱸ ᱜᱮ ᱵᱚᱸᱜᱟ ᱵᱩᱨᱩ ᱨᱮᱱᱟᱜ ᱥᱟᱢᱟᱱ ᱞᱟᱜᱟᱜᱼᱟ, ᱚᱱᱠᱟ ᱢᱮᱱ ᱟᱠᱟᱫᱟ, ᱱᱚᱣᱟ ᱮᱢᱚᱜ ᱛᱮ ᱦᱩᱭ ᱟᱯᱮᱭᱟ᱾ ᱟᱪᱪᱷᱟ, ᱚᱱᱟ ᱵᱚᱸᱜᱟ ᱫᱷᱟᱨ ᱦᱚᱸ ᱮᱢᱚᱜ ᱟᱭ ᱢᱮᱱᱛᱮ ᱨᱮᱵᱮᱱ ᱟᱠᱟᱱᱟᱭ ᱵᱟᱝ? ᱮᱢᱚᱜ ᱟᱭ ᱢᱮᱱᱛᱮ ᱩᱱᱤ ᱨᱮᱵᱮᱱ ᱟᱠᱟᱱᱟᱭ᱾ ᱴᱷᱤᱠ ᱜᱮᱭᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱚᱢᱠᱮ, ᱢᱤᱫᱴᱟᱝ ᱤᱱᱯᱷᱚᱨᱢᱮᱥᱚᱱ ᱵᱤᱱ ᱮᱢ ᱠᱮᱜᱼᱟ᱾ ᱦᱮᱸ᱾ ᱥᱟᱨ, ᱱᱟᱯᱟᱭ ᱱᱟᱯᱟᱭ ᱥᱟᱨᱦᱟᱣ ᱜᱮ ᱢᱟ᱾ ᱦᱮᱸ᱾